ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱛᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱦᱚᱛᱮ ᱛᱮᱵᱚᱱ ᱵᱟᱰᱟᱭᱟ ᱡᱮ ᱠᱤ ᱛᱤᱱᱨᱮ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱛᱟᱠᱞᱤᱯ ᱨᱮᱵᱚᱱ ᱛᱟᱦᱮᱱ ᱠᱟᱱ, ᱡᱟᱦᱟᱱᱟᱜ ᱢᱩᱥᱠᱤᱞ ᱦᱟᱞᱚᱛ ᱨᱮᱵᱚᱱ ᱛᱟᱦᱮᱱ ᱠᱟᱱ, ᱡᱟᱦᱟᱱᱟᱜ ᱵᱷᱟᱵᱽᱱᱟ ᱨᱮᱵᱚᱱ ᱛᱟᱦᱮᱱ ᱠᱟᱱ, ᱩᱱ ᱡᱚᱠᱷᱮᱡ ᱚᱱᱟ ᱠᱷᱚᱡ ᱪᱤᱠᱟ ᱛᱮᱵᱚᱱ ᱨᱟᱠᱟᱵ ᱫᱟᱲᱮᱭᱟᱜᱼᱟ, ᱪᱤᱠᱟ ᱛᱮᱵᱚᱱ ᱥᱟᱺᱜᱤᱧ ᱫᱟᱲᱮᱭᱟᱜᱼᱟ, ᱪᱤᱠᱟ ᱛᱮᱵᱚᱱ ᱨᱟᱠᱟᱵᱚᱜᱼᱟ ᱟᱨ ᱢᱤᱫᱴᱮᱡ ᱢᱚᱡᱟᱜ ᱦᱚᱨ ᱥᱮᱫ ᱵᱚᱱ ᱛᱟᱲᱟᱢᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ ᱟᱨ ᱵᱚᱱ ᱵᱩᱡᱷᱟᱹᱣᱟ ᱟᱨ ᱦᱩᱫᱤᱥ ᱵᱚᱱ ᱜᱟᱱᱰᱚᱱ ᱵᱚᱱ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱟᱵᱚ ᱱᱚᱣᱟ ᱱᱩᱱ ᱢᱟᱨᱟᱝ ᱫᱷᱟᱹᱨᱛᱤ ᱵᱚᱱ ᱛᱟᱲᱟᱢ ᱫᱟ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱤᱥᱥᱚᱨ ᱵᱟᱵᱟ ᱵᱚᱱ ᱯᱟᱸᱡᱟᱣ ᱠᱟᱫᱮᱭᱟ᱾ ᱢᱮᱱᱠᱷᱟᱱ ᱤᱥᱥᱚᱨ ᱵᱟᱵᱟ ᱯᱟᱸᱡᱟ ᱠᱟᱛᱮ ᱦᱚᱸ, ᱛᱮᱦᱮᱧ ᱜᱤᱨᱡᱟᱹ ᱫᱮᱣᱟ ᱥᱮᱣᱟ ᱪᱟᱞᱟᱣ ᱛᱩᱞᱩᱡ ᱦᱚᱸ, ᱛᱮᱦᱮᱧ ᱢᱟᱹᱥᱤ ᱨᱮᱱ ᱜᱤᱫᱽᱨᱟᱹ ᱦᱩᱭ ᱠᱟᱛᱮ ᱦᱚᱸ, ᱱᱚᱣᱟ ᱫᱷᱟᱹᱨᱛᱤ ᱡᱤᱭᱚᱱ ᱨᱮ ᱥᱚᱭᱛᱟᱱ ᱫᱚ ᱟᱵᱚ ᱟᱭᱢᱟ ᱨᱚᱠᱚᱢᱟᱜ ᱚᱱᱟ ᱯᱟᱯ ᱨᱮᱭᱟᱜ ᱠᱟᱹᱢᱤ ᱠᱚᱨᱮ ᱧᱩᱨᱩᱭᱮᱫ ᱵᱚᱱ ᱠᱟᱱᱟ᱾ ᱟᱵᱚᱣᱟᱜ ᱟᱢ ᱨᱮ ᱵᱟᱭ ᱦᱮᱡ ᱫᱟᱲᱮᱭᱟᱜ ᱠᱟᱱᱟ ᱥᱚᱭᱛᱟᱱ, ᱢᱮᱱᱠᱷᱟᱱ ᱟᱢᱟᱜ ᱜᱷᱟᱨᱚᱸᱡᱽ ᱨᱮ ᱚᱠᱚᱭ ᱨᱮᱪᱚ ᱵᱟᱹᱲᱤᱡ ᱦᱩᱫᱤᱥ ᱠᱚᱭ ᱟᱹᱜᱩᱭᱮᱫᱟ᱾ ᱟᱢ ᱨᱮ ᱛᱮᱦᱮᱧ ᱨᱩᱣᱟᱹ ᱦᱟᱹᱥᱩ ᱵᱟᱭ ᱟᱹᱜᱩᱭᱮᱫᱟ, ᱢᱮᱱᱠᱷᱟᱱ ᱟᱢᱟᱜ ᱜᱷᱟᱨᱚᱸᱡᱽ ᱨᱮ ᱜᱤᱫᱽᱨᱟᱹ ᱠᱚᱠᱚ ᱨᱩᱣᱟᱹᱜ ᱠᱟᱱᱟ᱾ ᱟᱢ ᱨᱮ ᱡᱟᱦᱟᱱᱟᱜ ᱵᱚᱛᱚᱨᱟᱜ ᱠᱚ ᱵᱟᱭ ᱟᱹᱜᱩᱭᱮᱫᱟ, ᱢᱮᱱᱠᱷᱟᱱ ᱟᱢᱟᱜ ᱜᱷᱟᱨᱚᱸᱡᱽ ᱨᱮ ᱚᱠᱚᱭ ᱪᱚ ᱚᱠᱚᱭ ᱠᱚ ᱥᱚᱭᱛᱟᱱ ᱧᱮᱞ ᱛᱮᱠᱚ ᱵᱚᱛᱚᱨᱚᱜ ᱠᱟᱱᱟ, ᱥᱮ ᱟᱹᱰᱤ ᱵᱚᱛᱚᱨ ᱠᱚ ᱟᱹᱭᱠᱟᱹᱣ ᱮᱫᱟ᱾ ᱪᱚ ᱪᱮᱫ ᱠᱚ ᱵᱤᱰᱟᱹᱣ ᱨᱮ ᱟᱢᱟᱜ ᱜᱷᱟᱨᱚᱸᱡᱽ ᱨᱮᱱ ᱟᱨᱦᱚᱸ ᱮᱴᱟᱜ ᱢᱮᱢᱵᱚᱨ ᱠᱚ ᱚᱠᱚᱭ ᱢᱮᱱᱟᱜ ᱠᱚᱣᱟ ᱟᱢᱟᱜ ᱯᱚᱨᱤᱵᱟᱨ ᱨᱮ, ᱩᱱᱠᱩ ᱫᱚ ᱥᱚᱭᱛᱟᱱᱟᱜ ᱚᱱᱟ ᱢᱩᱥᱠᱤᱞᱟᱜ ᱨᱮᱠᱚ ᱯᱟᱲᱟᱜ ᱠᱟᱱᱟ, ᱧᱩᱨᱩᱜ ᱠᱟᱱᱟ ᱠᱚ᱾ ᱟᱫᱚ ᱛᱚᱵᱮ ᱛᱮᱦᱮᱧ ᱱᱚᱣᱟ ᱠᱚᱫᱚ ᱡᱮ ᱚᱠᱚᱭ ᱟᱹᱜᱩᱭᱮᱫᱟ? ᱤᱥᱥᱚᱨ ᱛᱚ ᱵᱟᱭ ᱟᱹᱜᱩᱭᱟ ᱟᱢᱟᱜ ᱡᱤᱭᱚᱱ ᱨᱮ ᱵᱤᱰᱟᱹᱣ ᱫᱚ᱾ ᱤᱥᱥᱚᱨ ᱛᱚ ᱟᱢ ᱫᱚ ᱵᱟᱭ ᱨᱩᱣᱟᱹ ᱦᱚᱪᱚ ᱢᱮᱭᱟ, ᱤᱥᱥᱚᱨ ᱛᱚ ᱟᱢ ᱫᱚ ᱚᱱᱟ ᱯᱟᱯ ᱠᱟᱹᱢᱤ ᱨᱮ ᱵᱟᱭ ᱧᱩᱨᱩ ᱦᱚᱪᱚ ᱢᱮᱭᱟ, ᱤᱥᱥᱚᱨ ᱫᱚ ᱟᱢᱟᱜ ᱡᱤᱭᱚᱱ ᱨᱮ ᱚᱱᱠᱟᱱᱟᱜ ᱵᱟᱹᱲᱤᱡ ᱠᱟᱹᱢᱤ ᱨᱮᱫᱚ ᱟᱢ ᱵᱟᱭ ᱧᱩᱨᱩ ᱦᱚᱪᱚ ᱢᱮᱭᱟ ᱡᱮ ᱠᱤ ᱟᱢ ᱫᱚ ᱜᱩᱡᱩᱜ ᱥᱮᱫ ᱮᱢ ᱪᱟᱞᱟᱜ᱾ ᱛᱚᱵᱮ ᱛᱮᱦᱮᱧ ᱱᱚᱣᱟ ᱫᱚ ᱯᱩᱥᱴᱟᱹᱜ ᱠᱟᱱᱟ, ᱥᱚᱭᱛᱟᱱ ᱵᱟᱹᱲᱤᱡᱟᱜ ᱦᱩᱫᱤᱥ ᱠᱚ ᱚᱱᱟᱭ ᱟᱹᱜᱩᱭᱮᱫᱟ᱾ ᱥᱚᱭᱛᱟᱱ ᱚᱱᱟ ᱯᱟᱯ ᱠᱟᱹᱢᱤ ᱨᱮ ᱧᱩᱨᱩᱭᱮᱫ ᱵᱚᱱ ᱠᱟᱱᱟ, ᱡᱮ ᱠᱤ ᱱᱩᱭ ᱢᱟᱱᱣᱟ ᱪᱮᱫ ᱮ ᱪᱤᱠᱟᱹᱭᱮᱫᱟ, ᱱᱩᱭ ᱫᱚ ᱱᱚᱣᱟ ᱞᱟᱞᱚᱪ ᱨᱮ ᱧᱩᱨᱩᱭᱟ ᱟᱨ ᱯᱟᱯ ᱠᱟᱹᱢᱤ ᱥᱮᱫ ᱮ ᱧᱩᱨᱩᱜᱼᱟ᱾ ᱛᱚᱵᱮ ᱟᱵᱚ ᱫᱚ ᱛᱮᱦᱮᱧ ᱚᱱᱟ ᱠᱷᱚᱡ ᱵᱟᱧᱪᱟᱜ ᱞᱟᱹᱜᱤᱫ ᱪᱮᱫ ᱪᱤᱠᱟᱹᱭ ᱦᱩᱭᱩᱜ ᱛᱟᱵᱚᱱᱟ? ᱡᱟᱠᱚᱵᱟᱜ ᱪᱤᱴᱷᱤ 4 ᱦᱟᱹᱴᱤᱧ 7 ᱠᱟᱹᱞᱤ ᱢᱮᱱᱫᱟ, ᱦᱤᱱᱫᱤ ᱛᱤᱧ ᱯᱟᱲᱦᱟᱣ ᱛᱟᱵᱚᱱᱟ᱾ ᱢᱮᱱᱫᱟ, "इसलिए परमेश्वर के अधीन हो जाओ और शैतान का सामना करो, तो वो तुम्हारे पास से भाग निकलेगा।" ᱟᱫᱚ ᱥᱟᱱᱛᱟᱲᱤ ᱛᱮᱵᱚ ᱧᱮᱞ ᱦᱩᱭ ᱞᱮᱱᱠᱷᱟᱱ ᱚᱸᱰᱮᱭ ᱢᱮᱱᱫᱟ, ᱚᱱᱟ ᱤᱭᱟᱹᱛᱮ ᱤᱥᱥᱚᱨᱟᱜ ᱜᱚᱵᱚᱞ ᱨᱮ ᱦᱩᱭᱩᱜ ᱯᱮ ᱟᱨ ᱥᱚᱭᱛᱟᱱ ᱛᱤᱸᱜᱩ ᱫᱟᱨᱟᱢᱮ ᱯᱮ, ᱛᱚᱵᱮ ᱩᱱᱤ ᱫᱚ ᱟᱯᱮ ᱴᱷᱮᱡ ᱠᱷᱚᱡ ᱮ ᱫᱟᱹᱲ ᱯᱷᱟᱨᱟᱠᱚᱜᱼᱟ, ᱫᱟᱹᱲ ᱥᱟᱺᱜᱤᱧᱚᱜᱼᱟᱭ᱾ ᱛᱤᱦᱤᱧ ᱟᱹᱰᱤ ᱩᱛᱟᱹᱨ ᱱᱚᱝᱠᱟ ᱵᱤᱥᱣᱟᱹᱥᱤ ᱠᱚ ᱢᱮᱱᱟᱜ ᱠᱚᱣᱟ, ᱡᱚᱠᱤ ᱥᱩᱨ ᱨᱮ ᱦᱮᱡ ᱠᱟᱛᱮ ᱥᱚᱭᱛᱟᱱ ᱠᱚ ᱧᱮᱞ ᱧᱟᱢᱮᱫ ᱠᱚᱣᱟ᱾ ᱩᱱᱟᱹᱜ ᱯᱟᱹᱛᱭᱟᱹᱣ ᱨᱮᱠᱚ ᱱᱤᱡᱳᱨ ᱜᱮᱭᱟ ᱥᱮ ᱩᱱᱟᱹᱜ ᱵᱤᱰᱟᱹᱣ ᱩᱱᱠᱩ ᱦᱮᱡ ᱯᱟᱲᱟᱣ ᱟᱠᱚ ᱠᱟᱱᱟ᱾ ᱥᱚᱭᱛᱟᱱᱮ ᱠᱚ ᱧᱮᱞ ᱧᱟᱢᱮ ᱠᱟᱱᱟ ᱡᱮ ᱠᱤ ᱩᱱᱤ ᱫᱩᱲᱩᱵ ᱵᱟᱲᱟᱭ ᱠᱟᱱᱟ, ᱩᱱᱤ ᱯᱟᱸᱡᱟ ᱵᱟᱲᱟᱭᱮᱫᱮ ᱠᱟᱱᱟ, ᱩᱱᱤ ᱞᱟᱦᱟ ᱛᱟᱭᱱᱚᱢ ᱵᱟᱲᱟᱭ ᱠᱟᱱᱟ, ᱩᱱᱤ ᱮᱸᱰᱟᱜ ᱵᱟᱲᱟᱭᱮᱫᱮ ᱠᱟᱱᱟ ᱚᱸᱰᱮ᱾ ᱩᱱᱟᱹᱜ ᱠᱚ ᱧᱮᱞᱮ ᱠᱟᱱᱟ᱾ ᱟᱨ ᱚᱱᱟ ᱠᱷᱚᱡ ᱵᱟᱧᱪᱟᱜ ᱞᱟᱹᱜᱤᱫ ᱫᱚ ᱛᱤᱦᱤᱧ ᱪᱮᱫ ᱪᱤᱠᱟᱹᱭ ᱦᱩᱭᱩᱜ ᱠᱟᱱᱟ ᱱᱩᱭ ᱥᱟᱭᱛᱟᱱ ᱞᱟᱜᱟᱭ ᱞᱟᱹᱜᱤᱫ ᱫᱚ? ᱢᱮᱱᱫᱟ ᱩᱱᱤ ᱛᱤᱸᱜᱩ ᱫᱟᱨᱟᱢᱮᱢ᱾ ᱞᱟᱦᱟ ᱫᱚ, ᱢᱟᱲᱟᱝ ᱨᱮᱫᱚ ᱠᱟᱹᱢᱤ ᱪᱮᱫ ᱠᱟᱱᱟ? ᱤᱥᱥᱚᱨ ᱜᱚᱵᱚᱞᱚᱜ ᱢᱮ᱾ ᱛᱤᱦᱤᱧ ᱫᱚ ᱢᱟᱲᱟᱝ ᱨᱮ ᱟᱵᱚ ᱫᱚ ᱤᱥᱥᱚᱨ ᱟᱹᱫᱷᱤᱱ ᱨᱮ ᱦᱩᱭᱩᱜ ᱛᱟᱵᱚᱱᱟ᱾ ᱤᱥᱥᱚᱨ ᱥᱮᱫ ᱢᱮᱛᱟᱜ ᱢᱮ ᱥᱩᱨᱩᱜ ᱦᱩᱭᱩᱜ ᱛᱟᱵᱚᱱᱟ᱾ ᱤᱥᱥᱚᱨ ᱥᱮᱫ ᱥᱩᱨ ᱥᱟᱴᱟᱜ ᱦᱩᱭᱩᱜ ᱛᱟᱵᱚᱱᱟ ᱟᱵᱚ᱾ ᱟᱫᱚ ᱤᱥᱥᱚᱨ ᱥᱮᱫ ᱪᱮᱫ ᱞᱮᱠᱟᱢ ᱥᱩᱨᱩᱜᱼᱟ? ᱠᱚᱭ ᱡᱚᱝ ᱥᱮᱫ ᱞᱮᱠᱟᱛᱮ ᱥᱩᱨᱩᱜᱼᱟ, ᱩᱱᱤᱭᱟᱜ ᱠᱟᱛᱷᱟ ᱟᱸᱡᱚᱢ ᱥᱮᱫ ᱞᱮᱠᱟᱛᱮᱢ ᱥᱩᱨᱩᱜᱼᱟ, ᱟᱨ ᱩᱱᱤᱭᱟᱜ ᱥᱮᱨᱮᱧ ᱫᱩᱨᱩᱝ ᱥᱮᱫ ᱞᱮᱠᱟᱛᱮ ᱟᱢᱮᱢ ᱥᱩᱨᱩᱜᱼᱟ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱥᱮᱫ ᱞᱮᱠᱟᱛᱮ ᱟᱢ ᱫᱚ ᱤᱥᱥᱚᱨ ᱥᱮᱫ ᱮᱢ ᱥᱩᱨᱩᱜᱼᱟ᱾ ᱟᱨ ᱩᱱᱤ ᱥᱮᱫ ᱮᱢ ᱥᱩᱨ ᱞᱮᱱᱠᱷᱟᱡ, ᱟᱨ ᱥᱩᱨ ᱠᱟᱛᱮ ᱤᱥᱥᱚᱨ ᱥᱮᱫ ᱛᱮ ᱮᱢ ᱥᱩᱨᱩᱜ ᱠᱷᱟᱡ ᱫᱚ ᱟᱢ ᱫᱚ ᱥᱟᱦᱚᱥ ᱦᱮᱡ ᱟᱢᱟ᱾ ᱢᱤᱫᱴᱮᱡ ᱜᱤᱫᱽᱨᱟᱹ ᱡᱟᱦᱟᱸ ᱡᱟᱭᱜᱟ ᱨᱮ ᱡᱩᱫᱤ ᱵᱚᱛᱚᱨᱚᱜ ᱠᱷᱟᱡ, ᱟᱨ ᱚᱱᱟ ᱥᱩᱨ ᱨᱮᱜᱮ ᱟᱡ ᱵᱟᱵᱟᱭ ᱦᱮᱡ ᱮᱱ ᱠᱷᱟᱡ, ᱩᱱᱤ ᱜᱤᱫᱽᱨᱟᱹ ᱫᱚ ᱟᱡᱨᱮᱱ ᱵᱟᱵᱟ ᱥᱮᱫ ᱮ ᱥᱩᱨᱩᱜᱼᱟ᱾ ᱟᱨ ᱥᱩᱨ ᱞᱮᱱᱠᱷᱟᱡ ᱚᱠᱚᱭ ᱵᱚᱛᱚᱨ ᱦᱚᱪᱚᱭᱮᱫᱮ ᱠᱟᱱ, ᱩᱱᱤ ᱛᱩᱞᱩᱡ ᱫᱚ ᱵᱟᱭ ᱵᱚᱛᱚᱨᱚᱜᱼᱟ᱾ ᱟᱨ ᱩᱱᱤ ᱚᱠᱚᱭ ᱵᱚᱛᱚᱨ ᱦᱚᱪᱚᱭᱮᱫᱮ ᱠᱟᱱ, ᱩᱱᱤ ᱨᱮᱱ ᱵᱟᱵᱟ ᱧᱮᱞᱛᱮ ᱩᱱᱤ ᱫᱚᱭ ᱫᱟᱹᱲᱟ᱾ ᱛᱮᱦᱮᱧ ᱟᱵᱚ ᱦᱚᱸ ᱚᱱᱠᱟ ᱞᱮᱠᱟᱜᱮ ᱟᱵᱚᱨᱮᱱ ᱤᱥᱥᱚᱨ ᱵᱟᱵᱟ ᱥᱮᱫ ᱥᱩᱨᱩᱜ ᱦᱩᱭᱩᱜ ᱛᱟᱵᱚᱱᱟ᱾ ᱟᱫᱚ ᱮᱱᱛᱮᱫ ᱥᱮᱱ ᱠᱟᱛᱮ ᱫᱟᱹᱲ ᱠᱟᱛᱮ ᱛᱚ ᱵᱟᱢ ᱥᱩᱨᱩᱜᱼᱟ᱾ ᱛᱮᱦᱮᱧ ᱠᱚᱭ ᱡᱚᱝ, ᱟᱵᱚᱣᱟᱜ ᱫᱷᱟᱹᱨᱛᱤ ᱨᱮᱭᱟᱜ ᱚᱠᱟ ᱱᱚᱣᱟ ᱢᱟᱹᱥᱤᱦᱤ ᱪᱟᱹᱞᱤ ᱪᱚᱞᱚᱱ ᱠᱟᱱ, ᱢᱮᱛᱟᱜ ᱢᱮ ᱠᱚᱭ ᱡᱚᱝ ᱥᱮᱫ ᱞᱮᱠᱟᱛᱮ ᱥᱩᱨᱩᱜ ᱦᱩᱭᱩᱜᱼᱟ, ᱢᱮᱛᱟᱜ ᱢᱮ ᱩᱱᱤ ᱫᱮᱣᱟ ᱥᱮᱣᱟ ᱥᱮᱫ ᱞᱮᱠᱟᱛᱮ ᱥᱩᱨᱩᱜ ᱦᱩᱭᱩᱜᱼᱟ, ᱢᱮᱛᱟᱜ ᱢᱮ ᱩᱱᱤᱭᱟᱜ ᱠᱟᱛᱷᱟ ᱟᱸᱡᱚᱢ ᱥᱮᱫ ᱞᱮᱠᱟᱛᱮ ᱥᱩᱨᱩᱜ ᱦᱩᱭᱩᱜᱼᱟ, ᱢᱮᱛᱟᱜ ᱢᱮ ᱜᱤᱨᱡᱟᱹ ᱫᱮᱣᱟ ᱥᱮᱣᱟ ᱪᱟᱞᱟᱜ ᱥᱮᱫ ᱞᱮᱠᱟᱛᱮ ᱥᱩᱨᱩᱜ ᱦᱩᱭᱩᱜᱼᱟ᱾ ᱛᱚᱵᱮ ᱟᱨ ᱛᱤᱸᱜᱩ ᱫᱟᱨᱟᱢᱮ ᱦᱩᱭᱩᱜᱼᱟ ᱩᱱᱤ ᱥᱚᱭᱛᱟᱱ, ᱚᱠᱚᱭ ᱫᱚ ᱟᱢᱮ ᱵᱚᱛᱚᱨ ᱦᱚᱪᱚᱭᱮᱫ ᱢᱮ, ᱟᱢᱮ ᱮᱥᱠᱟᱨ ᱦᱚᱪᱚᱭᱮᱫ ᱢᱮ, ᱟᱢᱮ ᱞᱟᱞᱚᱪ ᱦᱚᱪᱚᱭᱮᱫ ᱢᱮ, ᱟᱢ ᱨᱮ ᱟᱢᱟᱜ ᱜᱷᱟᱨᱚᱸᱡᱽ ᱨᱮᱱ ᱟᱨ ᱮᱴᱟᱜ ᱢᱮᱢᱵᱚᱨ ᱠᱚ ᱥᱮ ᱮᱴᱟᱜ ᱟᱨᱦᱚᱸ ᱟᱯᱮ ᱜᱷᱟᱨᱚᱸᱡᱽ ᱨᱮᱱ ᱠᱚᱭ ᱨᱩᱣᱟᱹ ᱦᱚᱪᱚᱭᱮᱫ ᱠᱚ, ᱛᱚᱵᱮ ᱩᱱᱤ ᱥᱚᱭᱛᱟᱱ ᱫᱚᱭ ᱫᱟᱹᱲᱟ ᱚᱸᱰᱮ ᱠᱷᱚᱡ᱾ ᱟᱨ ᱱᱚᱣᱟ ᱫᱟᱹᱲ ᱞᱮᱠᱷᱟᱡ ᱟᱢᱟᱜ ᱡᱤᱭᱚᱱ ᱨᱮᱫᱚ ᱟᱨ ᱵᱟᱭ ᱦᱤᱡᱩᱜᱼᱟ᱾ ᱛᱚᱵᱮ ᱱᱚᱣᱟ ᱠᱟᱹᱞᱤ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱢᱟᱲᱟᱝ ᱨᱮ ᱥᱚᱭᱛᱟᱱ ᱞᱟᱜᱟᱭ ᱞᱟᱹᱜᱤᱫ ᱫᱚ ᱤᱥᱥᱚᱨ ᱜᱚᱵᱚᱞᱚᱜ ᱦᱩᱭᱩᱜ ᱛᱟᱵᱚᱱᱟ, ᱤᱥᱥᱚᱨ ᱴᱷᱮᱡ ᱥᱩᱨᱩᱜ ᱦᱩᱭᱩᱜ ᱛᱟᱵᱚᱱᱟ᱾ ᱟᱵᱚᱣᱟᱜ ᱠᱚᱭ ᱡᱚᱝ ᱥᱮᱫ ᱞᱮᱠᱟᱛᱮ, ᱟᱵᱚᱣᱟᱜ ᱢᱚᱡᱽ ᱪᱟᱹᱞᱤ ᱪᱚᱞᱚᱱ ᱥᱮᱫ ᱞᱮᱠᱟᱛᱮ, ᱜᱤᱨᱡᱟᱹ ᱫᱮᱣᱟ ᱥᱮᱣᱟ ᱥᱮᱫ ᱞᱮᱠᱟᱛᱮ, ᱤᱥᱥᱚᱨ ᱟᱢᱟᱜ ᱡᱤᱭᱚᱱ ᱨᱮ ᱚᱠᱟᱭ ᱠᱟᱹᱢᱤ ᱠᱮᱫ, ᱚᱱᱟ ᱜᱩᱦᱟ ᱮᱢ ᱥᱮᱫ ᱞᱮᱠᱟᱛᱮ ᱥᱩᱨᱩᱜ ᱦᱩᱭᱩᱜᱼᱟ᱾ ᱟᱨ ᱤᱥᱥᱚᱨ ᱨᱮᱱ ᱜᱩᱛᱤ ᱠᱚᱣᱟᱜ ᱠᱟᱛᱷᱟ ᱠᱚ ᱟᱸᱡᱚᱢ ᱥᱮ ᱩᱱᱠᱩ ᱠᱚᱣᱟᱜ ᱢᱟᱱ ᱟᱨ ᱢᱟᱱᱚᱛ ᱫᱚᱦᱚ ᱥᱮᱫ ᱞᱮᱠᱟᱛᱮ ᱛᱮᱦᱮᱧ ᱥᱩᱨᱩᱜ ᱦᱩᱭᱩᱜᱼᱟ᱾ ᱟᱨ ᱟᱵᱚ ᱢᱟᱹᱥᱤᱦᱤ ᱵᱚᱭᱦᱟ ᱢᱤᱥᱨᱟ ᱨᱮᱭᱟᱜ ᱚᱠᱟ ᱫᱩᱞᱟᱹᱲ ᱠᱟᱱ ᱟᱨ ᱢᱤᱫ ᱠᱟᱛᱮ ᱠᱚᱭ ᱡᱚᱝ ᱨᱮᱭᱟᱜ ᱚᱠᱟ ᱢᱤᱫᱴᱮᱱ ᱟᱹᱨᱤᱪᱟᱹᱞᱤ ᱠᱟᱱ ᱛᱟᱵᱚᱱ, ᱱᱚᱝᱠᱟ ᱥᱮᱫ ᱞᱮᱠᱟᱛᱮ ᱟᱵᱚ ᱤᱥᱥᱚᱨ ᱴᱷᱮᱡ ᱥᱩᱨᱩᱜ ᱦᱩᱭᱩᱜ ᱛᱟᱵᱚᱱᱟ᱾ ᱛᱚᱵᱮ ᱩᱱᱤ ᱥᱚᱭᱛᱟᱱ ᱫᱚ ᱛᱤᱸᱜᱩ ᱴᱟᱨᱦᱟᱣ ᱫᱟᱲᱮᱣᱟᱭᱟ, ᱛᱤᱸᱜᱩ ᱫᱟᱨᱟᱢ ᱫᱟᱲᱮᱣᱟᱭᱟ, ᱟᱨ ᱩᱱᱤ ᱢᱟᱨᱟᱝ ᱥᱚᱭᱛᱟᱱ ᱫᱚᱭ ᱫᱟᱹᱲᱟ ᱚᱸᱰᱮ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱮᱱᱛᱮᱫ ᱛᱮᱦᱮᱧ ᱤᱥᱥᱚᱨ ᱨᱮᱱ ᱜᱤᱫᱽᱨᱟᱹ ᱟᱵᱚ ᱵᱚᱱ ᱦᱩᱭ ᱞᱮᱱ ᱠᱷᱟᱡ, ᱢᱟᱹᱥᱤᱦᱤ ᱜᱤᱫᱽᱨᱟᱹ ᱟᱵᱚ ᱵᱚᱱ ᱦᱩᱭ ᱞᱮᱱ ᱠᱷᱟᱡ, ᱟᱵᱚ ᱫᱚ ᱪᱮᱫ ᱤᱥᱥᱚᱨ ᱨᱮᱱ ᱪᱤᱞᱤ ᱠᱟᱱᱟ ᱵᱚᱱ? ᱤᱥᱥᱚᱨ ᱪᱮᱫ ᱮ ᱢᱮᱱᱫᱟ ᱟᱭᱟᱜ ᱠᱟᱛᱷᱟ ᱨᱮ? ᱢᱮᱱᱫᱟᱭ, "ᱤᱧ ᱨᱮᱱ ᱵᱷᱤᱰᱤ ᱠᱚᱫᱚ ᱤᱧᱟᱹᱜ ᱠᱟᱛᱷᱟ ᱠᱚ ᱟᱸᱡᱚᱢᱟ᱾" ᱡᱩᱫᱤ ᱡᱚᱦᱚᱱ ᱵᱷᱟᱹᱜᱤ ᱥᱚᱢᱵᱟᱫ 10 ᱦᱟᱹᱴᱤᱧ 27 ᱠᱟᱹᱞᱤ ᱵᱚᱱ ᱯᱟᱲᱦᱟᱣ ᱞᱮᱠᱷᱟᱱ ᱚᱸᱰᱮᱭ ᱢᱮᱱᱫᱟ, "मेरी भेड़ें मेरा शब्द सुनती है और मैं उन्हें जानता हूँ और वे मेरे पीछे चलती है।" ᱢᱮᱱᱫᱟᱭ, "ᱤᱧ ᱨᱮᱱ ᱵᱷᱤᱰᱤ ᱠᱚᱫᱚ ᱤᱧᱟᱹᱜ ᱠᱟᱛᱷᱟ ᱠᱚ ᱟᱸᱡᱚᱢ ᱫᱟ, ᱟᱨ ᱤᱧ ᱫᱚ ᱩᱱᱠᱩᱧ ᱵᱟᱰᱟᱭᱮᱫ ᱠᱚ ᱠᱟᱱᱟ, ᱟᱨ ᱩᱱᱠᱩ ᱫᱚ ᱤᱧ ᱛᱟᱭᱱᱚᱢ ᱛᱮᱠᱚ ᱯᱟᱸᱡᱟᱭᱮᱫᱤᱧ ᱠᱟᱱᱟ᱾" ᱛᱤᱦᱤᱧ ᱫᱚ ᱩᱱᱤ ᱤᱥᱥᱚᱨ ᱨᱮᱱ ᱵᱷᱤᱰᱤ ᱠᱚ ᱠᱟᱱᱟ ᱵᱚᱱ ᱟᱵᱚ᱾ ᱚᱱᱟ ᱤᱭᱟᱹᱛᱮ ᱩᱱᱤ ᱟᱵᱚ ᱵᱟᱵᱚᱛ ᱨᱮ ᱵᱟᱰᱟᱭᱟ, ᱟᱨ ᱩᱱᱤ ᱛᱟᱭᱱᱚᱢ ᱛᱟᱭᱱᱚᱢ ᱛᱮ ᱟᱵᱚ ᱪᱟᱞᱟᱜ ᱦᱩᱭᱩᱜ ᱛᱟᱵᱚᱱᱟ᱾ ᱟᱫᱚ ᱱᱚᱜᱼᱚᱭ ᱫᱷᱟᱹᱨᱛᱤ ᱨᱮᱭᱟᱜ ᱞᱟᱞᱚᱪ ᱥᱮᱫ ᱨᱮᱵᱚᱱ ᱧᱩᱨᱩᱜ ᱠᱟᱱᱟ, ᱵᱟᱹᱲᱤᱡ ᱦᱩᱫᱤᱥ ᱨᱮᱵᱚᱱ ᱧᱩᱨᱩᱜ ᱠᱟᱱᱟ, ᱯᱟᱯ ᱠᱟᱹᱢᱤ ᱥᱮᱫ ᱵᱚᱱ ᱧᱩᱨᱩᱜ ᱠᱟᱱᱟ, ᱟᱨ ᱜᱟᱱᱫᱟ ᱜᱟᱱᱫᱟ ᱟᱵᱚᱨᱮ ᱵᱤᱪᱟᱨ ᱛᱟᱦᱮᱱ ᱠᱟᱱ, ᱵᱟᱹᱲᱤᱡ ᱜᱟᱛᱮ ᱥᱮᱫ ᱮᱢ ᱪᱟᱞᱟᱣ ᱞᱮᱱᱠᱷᱟᱱ ᱵᱟᱹᱲᱤᱡᱟᱜ ᱡᱤᱱᱤᱥᱮᱢ ᱪᱮᱫᱟ᱾ ᱟᱨ ᱥᱤᱧ ᱧᱤᱫᱟᱹ ᱚᱠᱟ ᱩᱱᱤ ᱫᱚ ᱟᱢ ᱥᱟᱢᱟᱝ ᱨᱮᱭ ᱨᱚᱲᱮᱫ ᱠᱟᱱ, ᱵᱟᱹᱲᱤᱡ ᱵᱟᱹᱲᱤᱡ ᱮ ᱜᱟᱞᱢᱟᱨᱟᱜ ᱠᱟᱱ, ᱚᱱᱟ ᱦᱚᱸ ᱟᱢᱟᱜ ᱢᱚᱱ ᱚᱱᱛᱚᱨ ᱨᱮ ᱥᱚᱭᱛᱟᱱ ᱚᱱᱠᱟ ᱥᱮᱫ ᱞᱮᱠᱟᱛᱮ ᱟᱢᱟᱜ ᱢᱚᱱ ᱚᱱᱛᱚᱨ ᱨᱮᱭ ᱨᱚᱦᱚᱭᱮᱫᱟ᱾ ᱟᱨ ᱩᱱᱤ ᱟᱢ ᱵᱟᱹᱲᱤᱡ ᱜᱟᱛᱮ ᱞᱮᱠᱟ ᱟᱢ ᱦᱚᱸᱢ ᱨᱚᱲᱟ, ᱟᱢ ᱦᱚᱸᱢ ᱨᱚᱲᱟ᱾ ᱟᱨᱮᱢ ᱨᱚᱲᱮᱫ ᱠᱟᱱ ᱦᱤᱞᱳᱜ ᱠᱷᱚᱡ ᱜᱮ ᱥᱚᱭᱛᱟᱱ ᱫᱚ ᱟᱢ ᱵᱷᱤᱛᱨᱤ ᱨᱮᱭ ᱵᱚᱞᱚᱜ ᱠᱟᱱᱟ ᱟᱨ ᱟᱢ ᱫᱚᱭ ᱵᱚᱛᱚᱨ ᱦᱚᱪᱚ ᱢᱮᱭᱟ᱾ ᱟᱨ ᱱᱚᱝᱠᱟᱭ ᱵᱚᱛᱚᱨ ᱦᱚᱪᱚ ᱢᱮᱭᱟ, ᱪᱮᱫ ᱞᱮᱠᱟᱭ ᱵᱚᱛᱚᱨ ᱦᱚᱪᱚ ᱢᱮᱭᱟ? ᱢᱮᱛᱟᱜ ᱢᱮ ᱟᱢᱟᱜ ᱜᱷᱟᱨᱚᱸᱡᱽ ᱨᱮ ᱟᱭᱢᱟ ᱨᱩᱣᱟᱹ ᱦᱟᱹᱥᱩ ᱦᱩᱭᱩᱜᱼᱟ, ᱢᱮᱛᱟᱜ ᱢᱮ ᱟᱢᱟᱜ ᱜᱷᱟᱨᱚᱸᱡᱽ ᱨᱮ ᱪᱮᱫ ᱠᱚᱪᱚ ᱢᱩᱥᱠᱤᱞ ᱵᱤᱯᱚᱛᱛᱤ ᱠᱚ ᱦᱮᱡ ᱜᱚᱫᱚᱜᱼᱟ, ᱟᱪᱠᱟ ᱜᱮ ᱢᱩᱥᱠᱤᱞᱟᱜ ᱛᱮᱢ ᱮᱥᱮᱫᱚᱜᱼᱟ᱾ ᱚᱱᱟ ᱤᱭᱟᱹᱛᱮ ᱛᱮᱦᱮᱧ ᱫᱚ ᱟᱵᱚ ᱤᱥᱥᱚᱨ ᱨᱮᱱ ᱵᱷᱤᱰᱤ ᱦᱩᱭᱩᱜ ᱡᱟᱹᱨᱩᱲ ᱠᱟᱱ ᱛᱟᱵᱚᱱᱟ᱾ ᱤᱥᱥᱚᱨ ᱨᱮᱱ ᱵᱷᱤᱰᱤ ᱦᱩᱭᱩᱜ ᱡᱟᱹᱨᱩᱲ ᱠᱟᱱ ᱛᱟᱵᱚᱱᱟ᱾ ᱟᱫᱚ ᱪᱮᱫ ᱞᱮᱠᱟᱛᱮ ᱵᱷᱤᱰᱤ ᱵᱚᱱ ᱦᱩᱭᱩᱜᱼᱟ? ᱩᱱᱤᱭᱟᱜ ᱠᱟᱛᱷᱟ ᱵᱚᱱ ᱟᱸᱡᱚᱢᱟ ᱛᱮᱦᱮᱧ᱾ ᱩᱱᱤ ᱵᱚᱱ ᱫᱤᱥᱟᱹᱭᱮᱭᱟ᱾ ᱩᱱᱤ ᱟᱵᱚ ᱞᱟᱹᱜᱤᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱵᱟᱧᱪᱟᱣᱤᱡ ᱨᱩᱯ ᱛᱮ ᱦᱮᱡ ᱞᱮᱱᱟ ᱟᱨ ᱟᱭᱢᱟ ᱫᱩᱠ ᱟᱨ ᱟᱭᱢᱟ ᱛᱟᱠᱞᱤᱯ ᱠᱚᱭ ᱥᱟᱦᱟᱣ ᱠᱮᱫᱟ᱾ ᱟᱨ ᱠᱚ ᱩᱱᱤ ᱠᱚ ᱠᱨᱩᱥ ᱠᱮᱫᱮᱭᱟ ᱟᱨ ᱟᱵᱚᱣᱟᱜ ᱯᱟᱯ ᱠᱟᱹᱢᱤ ᱠᱷᱟᱹᱛᱤᱨ ᱛᱮ ᱠᱟᱹᱭᱜᱷᱟᱹᱴ ᱤᱭᱟᱹᱛᱮ ᱠᱨᱩᱥ ᱠᱟᱴ ᱨᱮ ᱨᱟᱠᱟᱵ ᱦᱚᱪᱚᱭᱮᱱᱟ ᱟᱨ ᱫᱟᱢᱟᱱᱟᱜ ᱢᱟᱭᱟᱝ ᱡᱚᱨᱚᱭᱮᱱᱟ᱾ ᱟᱨ ᱚᱱᱟ ᱢᱟᱭᱟᱝ ᱡᱚᱨᱚ ᱠᱟᱛᱮ ᱛᱮᱦᱮᱧ ᱟᱢ ᱟᱨ ᱤᱧ ᱟᱵᱚ ᱠᱚᱫᱚ ᱚᱱᱟ ᱠᱟᱹᱭ ᱠᱷᱚᱡ ᱵᱚᱱ ᱪᱷᱟᱰᱟᱣ ᱦᱚᱪᱚ ᱟᱠᱟᱱᱟ᱾ ᱛᱚᱵᱮ ᱱᱚᱝᱠᱟ ᱦᱩᱫᱤᱥ ᱥᱮᱫ ᱞᱮᱠᱟᱛᱮ ᱩᱱᱤ ᱨᱮᱱ ᱵᱷᱤᱰᱤ ᱠᱚᱵᱚᱱ ᱦᱩᱭᱩᱜᱼᱟ᱾ ᱩᱱᱤ ᱨᱮᱱ ᱵᱷᱤᱰᱤ ᱵᱚᱱ ᱦᱩᱭ ᱞᱮᱱᱠᱷᱟᱱ ᱩᱱᱤ ᱫᱚ ᱟᱵᱚ ᱵᱟᱵᱚᱛ ᱨᱮ ᱵᱟᱰᱟᱭᱟ᱾ ᱤᱥᱥᱚᱨᱮ ᱢᱮᱱᱫᱟ ᱮᱱᱛᱮ, ᱡᱤᱥᱩ ᱢᱟᱹᱥᱤᱭ ᱢᱮᱱᱫᱟ ᱱᱚᱰᱮ, "ᱤᱧ ᱫᱚ ᱩᱱᱠᱩ ᱵᱟᱵᱚᱛ ᱨᱮᱧ ᱵᱟᱰᱟᱭᱟ᱾" ᱟᱫᱚ ᱟᱢ ᱛᱮᱦᱮᱧ ᱢᱤᱫᱴᱤᱡ ᱵᱤᱥᱣᱟᱹᱥᱤ ᱠᱟᱱᱟᱢ, ᱯᱷᱟᱞᱱᱟ ᱟᱛᱳ ᱨᱮ ᱢᱮᱱᱟᱢᱟ, ᱟᱢᱟᱜ ᱴᱷᱟᱹᱭ ᱨᱮ ᱢᱮᱱᱟᱢᱟ, ᱟᱢᱟᱜ ᱚᱲᱟᱜ ᱨᱮ ᱢᱮᱱᱟᱢᱟ, ᱚᱲᱟᱜ ᱠᱷᱚᱡ ᱵᱟᱦᱨᱮ ᱨᱮ ᱛᱮᱦᱮᱧᱮᱢ ᱛᱟᱦᱮᱱ ᱠᱟᱱᱟ, ᱢᱮᱱᱠᱷᱟᱡ ᱛᱮᱦᱮᱧ ᱟᱢ ᱵᱟᱵᱚᱛ ᱨᱮ ᱤᱥᱥᱚᱨᱮ ᱵᱟᱰᱟᱭᱟ ᱢᱮᱱᱫᱟᱭ᱾ ᱥᱚᱥᱛᱚᱨ ᱨᱮ ᱱᱚᱣᱟ ᱯᱩᱥᱴᱟᱹᱣ ᱛᱮ ᱚᱞ ᱠᱟᱱᱟ, ᱟᱢ ᱵᱟᱵᱚᱛ ᱨᱮ ᱵᱟᱰᱟᱭᱟ, ᱟᱢ ᱫᱚ ᱯᱷᱟᱞᱱᱟ ᱠᱟᱱᱟᱢ, ᱟᱢ ᱫᱚ ᱵᱤᱥᱣᱟᱹᱥ ᱨᱮ ᱱᱤᱱᱟᱹᱜ ᱮᱢ ᱛᱤᱸᱜᱩ ᱴᱟᱨᱦᱟᱣ ᱠᱟᱱᱟ, ᱟᱢ ᱫᱚ ᱤᱥᱥᱚᱨᱟᱜ ᱠᱟᱛᱷᱟ ᱱᱤᱱᱟᱹᱜ ᱮᱢ ᱵᱟᱰᱟᱭᱟ, ᱟᱢ ᱨᱮᱫᱚ ᱱᱚᱣᱟ ᱠᱚ ᱦᱩᱭᱩᱜ ᱡᱟᱹᱨᱩᱲ ᱠᱟᱱᱟ, ᱟᱢ ᱫᱚ ᱱᱚᱰᱮᱱᱤᱡ ᱠᱟᱱᱟᱢ, ᱟᱢᱟᱜ ᱡᱤᱭᱚᱱ ᱨᱮ ᱱᱚᱣᱟ ᱢᱮᱱᱟᱜᱼᱟ, ᱟᱢᱟᱜ ᱡᱤᱭᱚᱱ ᱨᱮ ᱱᱚᱝᱠᱟᱢ ᱠᱟᱹᱢᱤ ᱞᱮᱠᱷᱟᱡ ᱱᱚᱣᱟ ᱠᱚ ᱢᱮᱱᱟᱜᱼᱟ᱾ ᱚᱱᱟ ᱯᱩᱥᱴᱟᱹᱣ ᱛᱮ ᱟᱢ ᱵᱟᱵᱚᱛ ᱨᱮ ᱵᱟᱰᱟᱭ ᱠᱟᱱᱟ᱾ ᱟᱢᱟᱜ ᱜᱷᱟᱨᱚᱸᱡᱽ ᱨᱮ ᱱᱚᱣᱟ ᱡᱟᱹᱨᱩᱲᱟ, ᱟᱢᱨᱮᱱ ᱜᱤᱫᱽᱨᱟᱹ ᱞᱟᱹᱜᱤᱫ ᱱᱚᱣᱟ ᱡᱟᱹᱨᱩᱲᱟ, ᱟᱢᱟᱜ ᱜᱷᱟᱨᱚᱸᱡᱽ ᱨᱮ ᱱᱚᱣᱟ ᱡᱚᱢ ᱡᱟᱹᱨᱩᱲᱟ, ᱟᱢᱟᱜ ᱠᱟᱹᱢᱤ ᱠᱚ ᱞᱟᱹᱜᱤᱫ ᱱᱚᱣᱟ ᱡᱟᱹᱨᱩᱲᱟ᱾ ᱛᱚ ᱚᱱᱟ ᱠᱚ ᱯᱩᱥᱴᱟᱹᱣ ᱛᱮ ᱡᱚᱛᱚ ᱩᱱᱤ ᱤᱥᱥᱚᱨᱮ ᱵᱟᱰᱟᱭ ᱜᱮᱭᱟ᱾ ᱟᱫᱚ ᱛᱮᱦᱮᱧ ᱩᱱᱤ ᱵᱟᱵᱚᱛ ᱨᱮ ᱢᱚᱡᱽ ᱦᱩᱫᱤᱥ ᱠᱚᱛᱮ ᱛᱮᱦᱮᱧ ᱯᱮᱨᱮᱡ ᱦᱩᱭᱩᱜ ᱛᱟᱵᱚᱱᱟ ᱢᱚᱱ ᱠᱚ᱾ ᱛᱚᱵᱮ ᱩᱱᱤ ᱛᱟᱭᱱᱚᱢ ᱛᱟᱭᱱᱚᱢ ᱛᱮ ᱟᱵᱚ ᱵᱚᱱ ᱪᱟᱞᱟᱜᱼᱟ, ᱪᱮᱫᱟᱜ ᱛᱮ ᱩᱱᱤ ᱨᱮᱱ ᱵᱚᱱ ᱦᱩᱭᱩᱜᱼᱟ᱾ ᱟᱫᱚ ᱤᱥᱥᱚᱨ ᱮᱠᱮᱱ ᱧᱩᱛᱩᱢ ᱛᱮ ᱵᱚᱱ ᱯᱟᱸᱡᱟᱣ ᱠᱟᱫᱮᱭᱟ, ᱧᱩᱛᱩᱢ ᱛᱮ ᱜᱤᱨᱡᱟᱹᱢ ᱪᱟᱞᱟᱜ ᱠᱟᱱᱟ, ᱢᱮᱱᱠᱷᱟᱱ ᱩᱱᱤᱭᱟᱜ ᱠᱟᱛᱷᱟ ᱫᱚ ᱟᱢ ᱵᱷᱤᱛᱨᱤ ᱨᱮ ᱛᱮᱦᱮᱧ ᱵᱟᱹᱱᱩᱜᱼᱟ᱾ ᱛᱚᱵᱮ ᱪᱮᱫ ᱢᱚᱛᱞᱚᱵ ᱦᱩᱭᱱᱟ? ᱠᱳᱭ ᱢᱚᱛᱞᱚᱵ ᱜᱮ ᱵᱟᱹᱱᱩᱜᱼᱟ ᱩᱱᱤ ᱯᱟᱸᱡᱟᱭ ᱨᱮᱭᱟᱜ ᱫᱚ᱾ ᱩᱱᱤ ᱟᱢ ᱵᱟᱵᱚᱛ ᱨᱮ ᱵᱟᱭ ᱵᱟᱰᱟᱭᱟ᱾ ᱪᱮᱫᱟᱜ ᱛᱮ ᱦᱚᱲ ᱠᱚ ᱩᱫᱩᱜ ᱞᱟᱹᱜᱤᱫ ᱛᱮᱦᱮᱧ ᱟᱢ ᱜᱤᱨᱡᱟᱹ ᱫᱮᱣᱟ ᱥᱮᱣᱟᱢ ᱪᱟᱞᱟᱜ ᱠᱟᱱᱟ, ᱦᱚᱲ ᱠᱚ ᱩᱫᱩᱜ ᱞᱟᱹᱜᱤᱫ ᱟᱢᱮᱢ ᱠᱚᱭ ᱡᱚᱝ ᱫᱟ, ᱢᱮᱱᱠᱷᱟᱡ ᱢᱚᱱ ᱚᱱᱛᱚᱨ ᱫᱚ ᱛᱮᱦᱮᱧ ᱵᱟᱝ ᱡᱷᱤᱡ ᱠᱟᱱ ᱛᱟᱢᱟ᱾ ᱛᱚᱵᱮ ᱟᱢ ᱩᱱᱤ ᱵᱟᱢ ᱵᱟᱰᱟᱭ ᱫᱮ ᱠᱟᱱ ᱠᱷᱟᱡ, ᱩᱱᱤ ᱟᱢ ᱪᱤᱠᱟᱛᱮᱭ ᱵᱟᱰᱟᱭ ᱢᱮᱭᱟ? ᱛᱮᱦᱮᱧ ᱢᱟᱲᱟᱝ ᱨᱮᱫᱚ ᱩᱱᱤ ᱵᱟᱰᱟᱭ ᱦᱩᱭᱩᱜᱼᱟ᱾ ᱩᱱᱤ ᱫᱚ ᱟᱵᱚᱭ ᱵᱟᱧᱪᱟᱣ ᱟᱠᱟᱫ ᱵᱚᱱᱟ᱾ ᱩᱱᱤᱭᱟᱜ ᱫᱩᱞᱟᱹᱲ ᱫᱚ ᱟᱵᱚ ᱞᱟᱹᱜᱤᱫ ᱢᱮᱱᱟᱜᱼᱟ᱾ ᱮᱱᱛᱮ ᱤᱥᱥᱚᱨ ᱫᱚ ᱢᱟᱱᱣᱟ ᱠᱚ ᱟᱭᱟᱜ ᱩᱨᱜᱟᱹᱱ ᱢᱩᱴᱷᱟᱹᱱ ᱛᱮᱭ ᱵᱮᱱᱟᱣ ᱟᱠᱟᱫ ᱠᱚᱣᱟ, ᱟᱨ ᱚᱱᱟ ᱞᱟᱹᱜᱤᱫ ᱜᱮ ᱛᱮᱦᱮᱧᱮ ᱵᱮᱱᱟᱣ ᱟᱠᱟᱫ ᱠᱚᱣᱟ, ᱡᱮᱢᱚᱱ ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ, ᱥᱚᱢᱚᱭ ᱟᱨ ᱚᱠᱛᱮ ᱨᱮ ᱩᱱᱤ ᱠᱚ ᱫᱤᱥᱟᱹᱭ, ᱩᱱᱤ ᱠᱚ ᱫᱩᱞᱟᱹᱲᱤ, ᱩᱱᱤ ᱠᱚ ᱢᱟᱱᱚᱛᱤ, ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ᱾ ᱱᱚᱣᱟ ᱜᱮ ᱟᱥᱚᱞ ᱢᱚᱠᱥᱚᱫ ᱫᱚ ᱠᱟᱱᱟ ᱤᱥᱚᱨᱟᱜ᱾ ᱚᱱᱟ ᱤᱭᱟᱹᱛᱮ ᱛᱤᱦᱤᱧ ᱱᱚᱣᱟ ᱵᱟᱵᱚᱛ ᱨᱮ ᱮᱠᱫᱚᱢ ᱵᱟᱹᱲᱛᱤ ᱟᱨ ᱵᱟᱹᱲᱛᱤ, ᱟᱹᱰᱤ ᱵᱟᱹᱲᱛᱤ ᱛᱤᱦᱤᱧ ᱵᱟᱰᱟᱭ ᱦᱩᱭᱩᱜᱼᱟ᱾ ᱟᱫᱚ ᱟᱢ ᱨᱮ ᱩᱱᱟᱹᱜ ᱵᱟᱰᱟᱭ ᱛᱟᱦᱮᱱ ᱠᱷᱟᱱ ᱤᱥᱚᱨ ᱦᱚᱸ ᱟᱢ ᱵᱟᱵᱚᱛᱮ ᱵᱟᱰᱟᱭᱟ, ᱡᱮ ᱠᱤ ᱫᱟᱨᱟᱭ ᱥᱚᱢᱚᱭ ᱨᱮ ᱟᱢ ᱞᱟᱹᱜᱤᱫ ᱪᱮᱫ ᱡᱟᱹᱨᱩᱲᱟᱜ ᱠᱟᱱᱟ, ᱡᱮ ᱠᱤ ᱦᱤᱡᱩᱜ ᱠᱟᱱ ᱥᱚᱢᱚᱭ ᱨᱮ ᱟᱢ ᱞᱟᱹᱜᱤᱫ ᱪᱮᱫ ᱟᱹᱰᱤ ᱡᱟᱹᱨᱩᱲᱟᱜ ᱠᱟᱱᱟ, ᱟᱢᱟᱜ ᱜᱷᱟᱨᱚᱸᱡᱽ ᱞᱟᱹᱜᱤᱫ ᱪᱮᱫ ᱟᱹᱰᱤ ᱡᱟᱹᱨᱩᱲᱟᱜ ᱠᱟᱱᱟ, ᱟᱢᱟᱜ ᱚᱞᱚᱜ ᱯᱟᱲᱦᱟᱜ ᱞᱟᱹᱜᱤᱫ ᱪᱮᱫ ᱟᱹᱰᱤ ᱡᱟᱹᱨᱩᱲᱟᱜ ᱠᱟᱱᱟ, ᱟᱢᱟᱜ ᱠᱟᱹᱢᱤ ᱠᱚ ᱞᱟᱹᱜᱤᱫ ᱪᱮᱫ ᱟᱹᱰᱤ ᱡᱟᱹᱨᱩᱲᱟᱜ ᱠᱟᱱᱟ, ᱟᱢᱟᱜ ᱪᱟᱥᱵᱟᱥ ᱠᱟᱹᱢᱤ ᱞᱟᱹᱜᱤᱫ ᱪᱮᱫ ᱟᱹᱰᱤ ᱡᱟᱹᱨᱩᱲᱟᱜ ᱠᱟᱱᱟ, ᱱᱚᱣᱟ ᱠᱚ ᱵᱟᱵᱚᱛ ᱨᱮ ᱡᱚᱛᱚᱭ ᱵᱟᱰᱟᱭᱟ ᱟᱨ ᱟᱢᱟᱜ ᱡᱤᱭᱚᱱ ᱨᱮᱫᱚ ᱟᱢᱟᱜ ᱢᱤᱢᱤᱫ ᱟᱸᱥ ᱠᱚᱭ ᱯᱩᱨᱟᱹᱣ ᱛᱟᱢᱟ᱾ ᱛᱚᱵᱮ ᱱᱚᱝᱠᱟ ᱫᱤᱥᱟᱹ ᱠᱟᱛᱮ ᱛᱮᱦᱮᱧ ᱟᱵᱚᱣᱟᱜ ᱡᱤᱭᱚᱱ ᱵᱚᱱ ᱞᱟᱦᱟᱭ ᱛᱟᱵᱚᱱᱟ ᱟᱨ ᱞᱟᱦᱟ ᱥᱮᱫ ᱵᱚᱱ ᱛᱟᱲᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱢᱟ ᱜᱚᱲᱚ ᱟᱨᱮ ᱵᱷᱚᱨ ᱯᱮ ᱢᱟ᱾ ᱟᱢᱮᱱ᱾ ᱤᱥᱚᱨᱮ ᱥᱟᱨᱦᱟᱣ ᱠᱚᱜ ᱢᱟ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱚᱨᱟᱜ ᱠᱟᱛᱷᱟ ᱟᱨᱦᱚᱸ ᱵᱟᱰᱟᱭ ᱥᱟᱱᱟᱭᱮᱫ ᱢᱮ ᱠᱷᱟᱡ, ᱛᱚᱵᱮ ᱢᱟ ᱟᱞᱮᱭᱟᱜ ᱱᱚᱣᱟ ᱠᱚᱭᱡᱚᱝ ᱴᱤᱢ ᱥᱟᱵᱥᱠᱨᱟᱭᱤᱵ ᱠᱟᱜ ᱢᱮ᱾ ᱟᱨ ᱡᱮᱢᱚᱱ ᱚᱠᱟ ᱫᱤᱱᱟᱹᱢ ᱫᱤᱱ ᱤᱥᱚᱨᱟᱜ ᱠᱟᱛᱷᱟ ᱟᱞᱮᱭᱟᱜ ᱱᱚᱣᱟ ᱴᱤᱢ ᱥᱮᱫ ᱠᱷᱚᱱ ᱞᱟᱹᱭ ᱦᱩᱭᱩᱜ ᱠᱟᱱ, ᱚᱱᱟ ᱠᱚ ᱟᱢ ᱟᱸᱡᱚᱢ ᱠᱟᱛᱮ ᱤᱥᱚᱨ ᱵᱟᱵᱚᱛ ᱨᱮ ᱟᱢᱮᱢ ᱦᱩᱫᱤᱥ ᱟᱨᱮᱢ ᱜᱟᱱᱰᱚᱱ, ᱟᱨ ᱚᱱᱠᱟ ᱥᱮᱫ ᱞᱮᱠᱟᱛᱮ ᱤᱥᱚᱨ ᱵᱟᱵᱚᱛ ᱨᱮ ᱰᱷᱮᱨᱮᱢ ᱵᱟᱰᱟᱭ, ᱛᱚᱵᱮ ᱤᱥᱚᱨ ᱨᱮᱱ ᱜᱤᱫᱽᱨᱟᱹ ᱟᱢᱮᱢ ᱦᱩᱭᱩᱜᱼᱟ ᱟᱨ ᱤᱥᱚᱨ ᱟᱢᱮᱢ ᱯᱟᱸᱡᱟᱭᱮᱭᱟ ᱟᱨ ᱟᱢᱟᱜ ᱡᱤᱭᱚᱱ ᱨᱮᱫᱚ ᱤᱥᱚᱨ ᱟᱭᱟᱜ ᱵᱷᱚᱨ ᱟᱨ ᱥᱟᱹᱦᱟᱹᱭ ᱟᱢᱮ ᱮᱢᱟᱣᱟᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱢᱟ ᱟᱢ ᱫᱟᱹᱭᱤᱠ ᱵᱩᱡᱷᱟᱹᱣ ᱠᱟᱛᱮ ᱱᱚᱣᱟ ᱵᱷᱤᱰᱤᱭᱳ ᱢᱤᱫ ᱮᱴᱟᱜ ᱠᱚ ᱥᱮᱭᱟᱨ ᱠᱚ ᱢᱮ, ᱡᱮᱢᱚᱱ ᱩᱱᱠᱩ ᱦᱚᱸᱠᱚ ᱵᱟᱰᱟᱭ ᱫᱟᱲᱮᱭᱟᱜᱼᱟ ᱟᱨ ᱩᱱᱠᱩ ᱦᱚᱛᱮ ᱛᱮ ᱤᱥᱚᱨᱟᱜ ᱥᱟᱨᱦᱟᱣ ᱦᱩᱭᱩᱜ᱾ ᱟᱨ ᱟᱢ ᱫᱤᱱ ᱨᱮ ᱪᱮᱫ ᱞᱮᱠᱟ ᱫᱷᱟᱨᱟ ᱛᱮ ᱠᱚᱭᱡᱚᱝ ᱮᱢ ᱫᱩᱲᱩᱵ ᱠᱟᱱᱟ ᱥᱮ ᱵᱟᱭᱵᱮᱞ ᱨᱮᱭᱟᱜ ᱛᱤᱱᱟᱹᱜ ᱠᱟᱹᱞᱤ ᱟᱢᱮᱢ ᱯᱟᱲᱦᱟᱣ ᱫᱟ, ᱢᱟ ᱠᱚᱢᱮᱱᱴ ᱵᱚᱠᱥ ᱨᱮ ᱟᱞᱮ ᱵᱟᱰᱟᱭ ᱦᱚᱪᱚ ᱞᱮᱢ, ᱡᱮᱢᱚᱱ ᱚᱱᱟ ᱵᱟᱰᱟᱭ ᱠᱟᱛᱮ ᱟᱞᱮ ᱦᱚᱸ ᱤᱥᱚᱨ ᱞᱮ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾